ᱥᱟᱱᱛᱟᱲᱤ ᱯᱟᱹᱨᱥᱤ ᱨᱮᱭᱟᱜ ᱩᱛᱱᱟᱹᱣ, ᱥᱟᱱᱛᱟᱲᱤ ᱢᱤᱰᱤᱭᱟᱢ ᱛᱮ ᱚᱞ ᱯᱟᱲᱦᱟᱣ ᱞᱟᱹᱜᱤᱫ ᱡᱮᱜᱮᱛ ᱵᱤᱨᱫᱟᱹᱜᱟᱲ ᱛᱷᱟᱯᱚᱱ, ᱥᱟᱱᱛᱟᱲᱤ ᱯᱟᱹᱨᱥᱤ ᱛᱮᱭᱟᱜ ᱦᱚᱠ ᱦᱤᱛ ᱚᱞᱪᱤᱠᱤ ᱟᱠᱷᱚᱨ ᱛᱮ ᱪᱷᱟᱯᱟ ᱥᱚᱫᱚᱨ, ᱥᱟᱱᱛᱟᱲ ᱢᱮᱱᱟᱜ ᱠᱚ ᱴᱚᱴᱷᱟ ᱨᱮᱱᱟᱜ ᱨᱮᱞ ᱥᱴᱮᱥᱚᱱ ᱠᱚᱨᱮ ᱚᱞᱪᱤᱠᱤ ᱟᱠᱷᱚᱨ ᱛᱮ ᱚᱞ ᱨᱮᱭᱟᱜ ᱫᱟᱹᱵᱤ ᱟᱛᱮᱫ All India Santali Writers Association ᱟᱨ ᱮᱥᱮᱠᱟ ᱨᱮᱱ ᱢᱟᱬᱛᱮ ᱠᱚ ᱱᱟᱣᱟ ᱫᱤᱞᱞᱤ ᱨᱮ ᱟᱹᱫᱤᱵᱟᱹᱥᱤ ᱵᱤᱥᱚᱭ ᱛᱮᱱᱤᱡ ᱢᱚᱱᱛᱨᱤ ᱚᱨᱡᱩᱱ ᱢᱩᱱᱰᱟ, ᱢᱚᱱᱛᱨᱤ ᱵᱤᱥᱮᱥᱥᱚᱨ ᱴᱩᱰᱩ, ᱥᱮᱪᱮᱫ ᱯᱨᱚᱛᱤᱢᱚᱱᱛᱨᱤ ᱰᱚᱠᱴᱚᱨ ᱥᱩᱵᱷᱟᱥ ᱥᱚᱨᱠᱟᱨ, ᱥᱟᱝᱥᱚᱫ ᱠᱩᱱᱟᱨ ᱦᱮᱢᱵᱨᱚᱢ, ᱥᱟᱝᱥᱚᱫ ᱠᱷᱚᱜᱮᱱ ᱢᱩᱨᱢᱩ, ᱵᱤᱫᱽᱫᱩᱛ ᱵᱚᱨᱚᱱ ᱢᱟᱦᱟᱛᱚ, ᱥᱩᱱᱤᱞ ᱥᱚᱨᱮᱱ ᱮᱢᱟᱱ ᱜᱚᱢᱠᱮ ᱥᱟᱶᱛᱮ ᱠᱚ ᱧᱟᱯᱟᱢᱮᱱᱟ, ᱥᱟᱶᱛᱮ ᱢᱮᱢᱳᱨᱮᱱᱰᱟᱢ ᱦᱚᱸᱠᱚ ᱪᱟᱞ ᱠᱮᱫᱟ᱾ ᱢᱟᱬᱛᱮ ᱠᱚ ᱢᱩᱫᱽ ᱨᱮᱠᱚ ᱛᱟᱦᱮᱸ ᱠᱟᱱᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱱ ᱯᱟᱨᱥᱮᱛ ᱢᱟᱱᱚᱛᱟᱱ ᱞᱚᱠᱠᱷᱚᱱ ᱠᱤᱥᱠᱩ, ᱢᱟᱬᱛᱮ ᱥᱩᱛᱨᱮᱛ ᱨᱚᱵᱤᱱᱫᱨᱚᱱᱟᱛᱷ ᱢᱩᱨᱢᱩ, ᱥᱟᱦᱤᱛᱛᱚ ᱮᱠᱟᱰᱮᱢᱤ ᱥᱟᱱᱛᱟᱲᱤ ᱠᱚᱱᱵᱷᱮᱱᱟᱨ ᱢᱚᱫᱚᱱ ᱢᱳᱦᱚᱱ ᱥᱚᱨᱮᱱ, ᱮᱥᱮᱠᱟ ᱯᱚᱪᱷᱤᱢ ᱵᱟᱝᱞᱟ ᱪᱟᱸᱜᱟ ᱨᱮᱱ ᱢᱟᱬᱛᱮ ᱥᱩᱛᱨᱮᱛ ᱥᱩᱵᱳᱫᱷ ᱦᱟᱸᱥᱫᱟ ᱥᱟᱶᱛᱮ ᱟᱹᱰᱤ ᱥᱟᱸᱜᱮ ᱜᱟᱹᱠᱷᱩᱲᱟᱱ ᱜᱚᱢᱠᱮ ᱠᱚ᱾ ᱟᱸᱡᱚᱢᱚᱜ ᱠᱟᱱᱟ? ᱡᱚᱦᱟᱨ ᱜᱮ ᱜᱚᱢᱠᱮ᱾ ᱦᱮᱸ, ᱡᱚᱦᱟᱨ ᱜᱮ, ᱡᱚᱦᱟᱨ ᱜᱮ᱾ ᱟᱫᱚ ᱟᱸᱡᱚᱢᱮᱱᱟᱹᱧ ᱟᱹᱵᱤᱱ ᱪᱮᱫ ᱞᱮᱠᱟ ᱵᱷᱟᱨᱚᱛ ᱡᱟᱠᱟᱛ ᱥᱟᱱᱛᱟᱲ ᱚᱱᱚᱞᱤᱭᱟᱹ ᱜᱟᱶᱛᱟ ᱩᱲᱤᱥᱥᱟ ᱪᱟᱸᱜᱟ ᱯᱟᱦᱴᱟ ᱠᱷᱚᱱ ᱫᱤᱞᱞᱤ ᱵᱤᱱ, ᱱᱤᱭᱩ ᱫᱤᱞᱞᱤ ᱵᱤᱱ ᱪᱟᱞᱟᱣᱟ, ᱟᱨ ᱩᱲᱤᱥᱥᱟ ᱨᱮᱭᱟᱜ ᱵᱟᱝᱠᱷᱟᱱ ᱵᱷᱟᱨᱚᱛ ᱨᱮᱭᱟᱜ ᱪᱮᱫ ᱞᱮᱠᱟ ᱮᱡᱮᱱᱰᱟ ᱤᱫᱤ ᱠᱟᱛᱮ ᱵᱤᱱ ᱪᱟᱞᱟᱣᱟ, ᱚᱱᱟ ᱪᱮᱛᱟᱱ ᱨᱮ ᱠᱟᱹᱴᱤᱡ ᱵᱤᱱ ᱨᱚᱲ ᱧᱚᱜᱟ? ᱟᱹᱞᱤᱧ ᱫᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱥᱮᱱᱴᱨᱟᱞ ᱠᱚᱢᱤᱴᱤ ᱟᱜ ᱟᱹᱱᱩᱭᱩᱨ ᱛᱮ ᱟᱵᱚ ᱡᱟᱦᱟᱸ ᱛᱤᱱᱟᱹᱜ ᱵᱨᱟᱧᱪ ᱠᱚ ᱢᱮᱱᱟᱜᱼᱟ, ᱳᱰᱤᱥᱟ, ᱡᱷᱟᱲᱠᱷᱚᱸᱰ, ᱵᱮᱝᱜᱚᱞ, ᱚᱱᱠᱟᱜᱮ ᱫᱤᱞᱞᱤ, ᱱᱚᱣᱟ ᱠᱚ ᱨᱤᱱ ᱡᱚᱛᱚ ᱦᱚᱲ ᱢᱤᱫ, ᱡᱚᱛᱚ ᱥᱴᱮᱴ ᱠᱷᱚᱱ ᱵᱟᱵᱟᱨ ᱦᱚᱲ ᱠᱟᱛᱮ, ᱵᱟᱵᱟᱨ ᱦᱚᱲ, ᱯᱮ ᱯᱮ ᱦᱚᱲ ᱠᱟᱛᱮ ᱱᱚᱝᱠᱟ ᱵᱟᱪᱷᱟᱣ ᱠᱟᱛᱮ ᱞᱮ ᱪᱟᱞᱟᱣᱟ᱾ ᱟᱪᱪᱷᱟ, ᱦᱳᱭ, ᱟᱹᱵᱤᱱᱟᱜ ᱧᱩᱛᱩᱢ ᱪᱮᱫ ᱟᱨ ᱟᱯᱮ ᱩᱲᱤᱥᱥᱟ ᱠᱷᱚᱱ ᱟᱨ ᱚᱠᱚᱭ ᱠᱚᱠᱚ ᱪᱟᱞᱟᱣᱟ ᱩᱱᱠᱩᱣᱟᱜ ᱧᱩᱛᱩᱢ ᱠᱟᱹᱴᱤᱡ ᱵᱤᱱ ᱞᱟᱹᱭ ᱧᱚᱜᱟ? ᱦᱚᱸ, ᱟᱹᱞᱤᱧᱟᱜ ᱧᱩᱛᱩᱢ ᱫᱚ ᱢᱚᱦᱮᱥᱣᱚᱨ ᱥᱚᱨᱮᱱ᱾ ᱟᱹᱞᱤᱧ ᱫᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱳᱰᱤᱥᱟ ᱪᱟᱸᱜᱟ ᱨᱤᱱᱤᱡ ᱡᱚᱜᱚ ᱥᱩᱛᱨᱮᱛ ᱠᱟᱱᱟᱞᱤᱧ᱾ ᱟᱹᱞᱤᱧ ᱥᱟᱶᱛᱮ ᱟᱵᱚ ᱳᱰᱤᱥᱟ ᱪᱟᱸᱜᱟ ᱨᱤᱱ ᱟᱨ ᱢᱤᱫ ᱦᱚᱲ ᱜᱚᱢᱠᱮ ᱟᱨ ᱵᱟᱨ ᱦᱚᱲ ᱜᱚᱢᱠᱮ, ᱥᱤᱝᱨᱟᱹᱭ ᱢᱩᱨᱢᱩ ᱥᱟᱶᱛᱮ ᱟᱵᱚᱭᱤᱡ ᱯᱨᱮᱥᱤᱰᱮᱱᱴ ᱥᱚᱨᱳᱡᱽ ᱠᱩᱢᱟᱨ ᱥᱚᱨᱮᱱ, ᱱᱩᱠᱤᱱ ᱠᱤᱱ ᱪᱟᱞᱟᱣᱟ ᱟᱵᱚ ᱳᱰᱤᱥᱟ ᱠᱷᱚᱱ᱾ ᱟᱨ ᱚᱱᱟ ᱥᱟᱶᱛᱮ ᱟᱨᱦᱚᱸ ᱢᱤᱫ ᱟᱵᱚ ᱥᱟᱦᱤᱛᱛᱚ ᱮᱠᱟᱰᱮᱢᱤ ᱮᱰᱵᱷᱟᱭᱡᱚᱨᱤ ᱵᱳᱨᱰ ᱠᱚᱱᱵᱷᱮᱱᱚᱨ ᱢᱮᱱᱟᱭ ᱛᱟᱵᱚᱱᱟ ᱢᱚᱫᱚᱱ ᱢᱳᱦᱚᱱ ᱥᱚᱨᱮᱱ, ᱱᱩᱠᱤᱱ ᱠᱤᱱ ᱪᱟᱞᱟᱣᱟ᱾ ᱥᱮᱱᱴᱨᱟᱞ ᱠᱚᱢᱤᱴᱤ ᱨᱤᱱᱤᱡ ᱥᱩᱛᱨᱮᱛ, ᱢᱟᱬᱛᱮ ᱥᱩᱛᱨᱮᱛ ᱟᱵᱚ ᱨᱚᱵᱤᱱᱫᱨᱚ ᱢᱩᱨᱢᱩ ᱟᱨ ᱯᱟᱨᱥᱮᱛ ᱞᱚᱠᱠᱷᱚᱱ ᱠᱩᱢᱟᱨ ᱠᱤᱥᱠᱩ, ᱱᱩᱠᱤᱱ ᱠᱤᱱ ᱪᱟᱞᱟᱣᱟ᱾ ᱚᱱᱟ ᱥᱟᱶᱛᱮ ᱟᱨᱦᱚᱸ ᱟᱵᱚ ᱟᱥᱮᱠᱟ ᱳᱭᱮᱥᱴ ᱵᱮᱝᱜᱚᱞ ᱵᱨᱟᱧᱪ ᱨᱮᱱ ᱰᱚᱠᱴᱚᱨ ᱥᱩᱵᱳᱫᱷ ᱦᱟᱸᱥᱫᱟ ᱟᱨ ᱜᱩᱨᱩ ᱯᱨᱚᱥᱟᱫᱽ ᱦᱟᱸᱥᱫᱟ, ᱩᱱᱠᱩ ᱠᱚ ᱪᱟᱞᱟᱣᱟ᱾ ᱚᱱᱟ ᱥᱟᱶᱛᱮ ᱟᱵᱚ ᱡᱷᱟᱲᱠᱷᱚᱸᱰ ᱵᱨᱟᱧᱪ ᱨᱮᱱ ᱢᱚᱱᱤᱠ ᱦᱟᱸᱥᱫᱟ ᱛᱟᱹᱠᱤᱱ᱾ ᱟᱨ ᱟᱥᱟᱢ ᱠᱷᱚᱱ? ᱦᱩᱭᱩᱜ ᱠᱟᱱᱟ ᱠᱤᱱ᱾ ᱟᱥᱟᱢ ᱠᱷᱚᱱ ᱚᱠᱚᱭ ᱠᱚ ᱪᱟᱞᱟᱜᱼᱟ? ᱟᱥᱟᱢ ᱠᱷᱚᱱ ᱦᱚᱸ ᱠᱚ ᱦᱮᱡᱼᱟ᱾ ᱩᱱᱠᱩ ᱫᱚ ᱟᱨ ᱢᱤᱫ ᱤᱥᱩ ᱤᱫᱤ ᱠᱟᱛᱮ ᱠᱚ ᱟᱵᱚ ᱴᱨᱟᱭᱵᱟᱞ ᱥᱩᱵᱤᱫᱷᱟᱹ ᱧᱟᱢ ᱞᱟᱹᱜᱤᱫ, ᱟᱵᱚ ST ᱫᱚᱨᱡᱟ ᱧᱟᱢ ᱞᱟᱹᱜᱤᱫ ᱡᱟᱦᱟᱸ ᱠᱚ ᱦᱮᱡ ᱞᱮᱱ ᱛᱟᱦᱮᱸᱫ, ᱩᱱᱠᱩ ᱥᱟᱭᱢᱚᱱ ᱠᱤᱥᱠᱩ, ᱵᱳᱭᱫᱚᱱᱟᱛᱷ ᱥᱟᱱᱛᱟᱲ, ᱱᱚᱜᱼᱚ ᱱᱚᱝᱠᱟ ᱟᱭᱢᱟ, ᱩᱱᱠᱩ ᱦᱚᱸᱠᱚ ᱥᱮᱴᱮᱨ ᱛᱟᱦᱮᱸᱫ ᱱᱚᱰᱮ ᱦᱚᱸ᱾ ᱢᱚᱱᱳᱦᱚᱨ ᱥᱟᱱᱛᱟᱲ ᱠᱤᱱ ᱪᱟᱞᱟᱜᱼᱟ ᱥᱮ ᱵᱟᱝ? ᱢᱚᱱᱳᱦᱚᱨ ᱥᱟᱱᱛᱟᱲ? ᱦᱮᱸ, ᱢᱚᱱᱳᱦᱚᱨ ᱥᱟᱱᱛᱟᱲ, ᱵᱳᱭᱫᱚᱱᱟᱛᱷ ᱥᱟᱱᱛᱟᱲ, ᱢᱚᱱᱳᱦᱚᱨ ᱥᱟᱱᱛᱟᱲ, ᱱᱩᱠᱤᱱ ᱦᱚᱸᱠᱤᱱ ᱥᱮᱴᱮᱨ ᱛᱟᱦᱮᱸᱫ᱾ ᱱᱚᱝᱠᱟ ᱜᱮ ᱩᱱᱠᱩ ᱟᱠᱚ ᱥᱚᱝᱜᱚᱴᱷᱚᱱ ᱯᱟᱦᱴᱟ ᱠᱷᱚᱱ ᱠᱚ ᱥᱮᱴᱮᱨ ᱟᱠᱟᱱ, ᱥᱮᱴᱮᱨ ᱞᱮᱱᱟ ᱠᱚ ᱟᱨ ᱟᱞᱮ ᱠᱚᱦᱚᱸ ᱠᱤᱪᱷᱩ ᱠᱚ ᱥᱚᱦᱚᱡᱳᱜᱽ ᱟᱠᱟᱫ ᱞᱮᱭᱟ᱾ ᱟᱫᱚ ᱩᱲᱤᱥᱥᱟ थाने प्रभारी हमारे चेला भाई मर्दे। ᱡᱷᱟᱲᱠᱷᱚᱸᱰ ᱯᱚᱱᱚᱛ ᱜᱳᱰᱰᱟ ᱡᱮᱞᱟ ᱟᱣᱛᱟ ᱨᱮ ᱢᱮᱱᱟᱜ ᱢᱮᱦᱮᱨᱢᱟ ᱛᱷᱟᱱᱟ ᱨᱮᱭᱟᱜ ᱦᱟᱞᱚᱛ ᱞᱟᱹᱭ ᱛᱮᱜᱮ ᱛᱮᱦᱮᱧᱟᱜ ᱠᱷᱚᱵᱚᱨ ᱫᱚ᱾ ᱱᱚᱜᱼᱚᱭ ᱯᱮ ᱧᱮᱞᱮᱫ, ᱱᱚᱣᱟ ᱫᱚ ᱢᱮᱦᱮᱨᱢᱟ ᱛᱷᱟᱱᱟ ᱨᱮᱭᱟᱜ ᱚᱯᱷᱤᱥ᱾ ᱛᱤᱱ ᱥᱮᱫᱟᱭ ᱨᱮᱭᱟᱜ ᱚᱲᱟᱜ ᱠᱟᱱ ᱪᱚᱝ, ᱰᱷᱟᱹᱞᱟᱹᱭ ᱪᱷᱟᱫᱽ ᱨᱮᱭᱟᱜ ᱞᱟᱛᱟᱨ ᱯᱟᱦᱴᱟ ᱫᱚ ᱪᱟᱹᱴᱤᱡ ᱪᱟᱹᱴᱤᱡ ᱛᱮ ᱥᱤᱨᱢᱤᱴ ᱯᱞᱟᱥᱴᱟᱨ ᱫᱚ ᱧᱩᱨ ᱤᱫᱤᱜ ᱠᱟᱱᱟ᱾ ᱱᱚᱣᱟ ᱛᱷᱟᱱᱟ ᱨᱮᱭᱟᱜ ᱱᱚᱝᱠᱟᱱ ᱦᱟᱞᱚᱛ ᱫᱚ ᱨᱚᱜᱷᱩᱵᱚᱨ ᱥᱚᱨᱠᱟᱨ ᱛᱟᱦᱮᱱ ᱵᱤᱫᱟᱹᱞ ᱠᱷᱚᱱ ᱱᱚᱝᱠᱟ ᱜᱮ᱾ ᱱᱟᱣᱟ ᱥᱚᱨᱠᱟᱨ ᱦᱚᱸ ᱱᱚᱣᱟ ᱞᱟᱹᱭ ᱛᱮᱫᱚ ᱛᱷᱤᱨ ᱛᱷᱟᱨ ᱢᱮᱱᱟᱭᱟ᱾ ᱚᱠᱚᱭ ᱡᱚᱱᱚᱯᱨᱚᱛᱤᱱᱤᱫᱷᱤ ᱦᱚᱸ ᱱᱚᱣᱟ ᱪᱮᱛᱟᱱ ᱱᱚᱡᱚᱨ ᱵᱟᱹᱱᱩᱜ ᱛᱟᱠᱚᱣᱟ᱾ ᱛᱷᱟᱱᱟ ᱨᱮᱱ ᱯᱩᱞᱤᱥᱟᱜ ᱡᱤᱣᱤ ᱨᱮᱭᱟᱜ ᱱᱤᱨᱟᱯᱚᱛᱛᱟ ᱵᱟᱹᱱᱩᱜᱼᱟ᱾ ᱡᱟᱦᱟᱸ ᱛᱤ ᱨᱮᱜᱮ ᱢᱟᱨᱟᱝ ᱵᱮᱜᱷᱚᱴᱚᱱ ᱦᱩᱭ ᱫᱟᱲᱮᱭᱟᱜᱼᱟ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱡᱤᱛᱮᱱᱫᱨᱚ ᱠᱤᱥᱠᱩᱣᱟᱜ ᱨᱤᱯᱳᱨᱴ ᱵᱚᱱ ᱧᱮᱞ ᱞᱮᱜᱮ᱾ ᱡᱚᱛᱚ ᱠᱚ ᱥᱟᱹᱜᱩᱱ ᱡᱚᱦᱟᱨ᱾ ᱤᱧᱟᱹᱜ ᱧᱩᱛᱩᱢ ᱡᱤᱛᱮᱱᱫᱨᱚ ᱠᱤᱥᱠᱩ ᱟᱨ ᱟᱯᱮ ᱯᱮ ᱧᱮᱞ ᱮᱫᱟ ᱥᱟᱱᱛᱟᱲᱤ ᱠᱷᱚᱵᱚᱨ᱾ ᱛᱤᱦᱤᱧ ᱢᱤᱱᱟᱹᱧᱟ ᱜᱳᱰᱰᱟ ᱡᱮᱞᱟ ᱨᱮᱭᱟᱜ ᱢᱟᱦᱟᱨᱢᱟ ᱛᱷᱟᱱᱟ ᱪᱷᱮᱛᱨᱚ ᱨᱮ, ᱟᱨ ᱤᱧ ᱛᱟᱭᱚᱢ ᱯᱮ ᱧᱮᱞᱮᱫ ᱠᱟᱱ ᱱᱚᱣᱟ ᱢᱟᱦᱟᱨᱢᱟ ᱛᱷᱟᱱᱟ ᱪᱷᱮᱛᱨᱚ ᱠᱟᱱᱟ᱾ ᱟᱨ ᱛᱤᱦᱤᱧ ᱱᱚᱣᱟ ᱢᱮᱦᱮᱨᱢᱟ ᱛᱷᱟᱱᱟ ᱨᱮᱭᱟᱜ ᱥᱛᱷᱤᱛᱤ ᱠᱟᱯᱷᱤ ᱵᱟᱫᱦᱟᱞ ᱢᱮᱱᱟᱜᱼᱟ᱾ ᱛᱤᱦᱤᱧ ᱱᱚᱣᱟ ᱛᱷᱟᱱᱟ ᱯᱚᱨᱤᱥᱚᱨ ᱵᱤᱞᱠᱩᱞ ᱦᱤ ᱡᱚᱨᱡᱚᱨ ᱚᱵᱚᱥᱛᱷᱟ ᱨᱮ ᱢᱮᱱᱟᱜᱼᱟ, ᱵᱤᱞᱠᱩᱞ ᱦᱤ ᱵᱟᱹᱲᱤᱡ ᱚᱵᱚᱥᱛᱷᱟ ᱨᱮ ᱢᱮᱱᱟᱜᱼᱟ᱾ ᱚᱱᱟ ᱤᱭᱟᱹᱛᱮ ᱱᱚᱰᱮᱱ ᱠᱚ ᱚᱠᱚᱭ ᱠᱚ ᱛᱟᱦᱮᱱ ᱠᱟᱱ ᱯᱩᱞᱤᱥ ᱠᱟᱨᱢᱤ, ᱩᱱᱠᱩ ᱵᱚᱛᱚᱨ ᱵᱚᱛᱚᱨ ᱛᱮ ᱱᱚᱰᱮ ᱠᱚ ᱠᱟᱹᱢᱤᱭᱮᱫ ᱠᱟᱱᱟ, ᱱᱚᱣᱟ ᱰᱤᱭᱩᱴᱤᱭᱮᱫ ᱠᱟᱱᱟ᱾ ᱟᱨ ᱛᱤᱦᱤᱧ ᱱᱚᱣᱟ ᱥᱛᱷᱤᱛᱤ ᱧᱮᱞᱚᱜᱚᱜ ᱠᱟᱱᱟ, ᱱᱚᱣᱟ ᱢᱮᱦᱮᱨᱢᱟ ᱛᱷᱟᱱᱟ ᱨᱮᱭᱟᱜ ᱱᱚᱣᱟ ᱥᱛᱷᱤᱛᱤ, ᱱᱚᱣᱟ ᱠᱟᱯᱷᱤ ᱫᱚᱭᱱᱤᱭ ᱥᱛᱷᱤᱛᱤ ᱨᱮ ᱱᱚᱰᱮᱱ ᱠᱚ ᱡᱤᱣᱮᱫᱚᱜ ᱠᱟᱱᱟ ᱠᱚ, ᱱᱚᱰᱮᱱ ᱠᱚ ᱠᱟᱹᱨᱢᱤ᱾ ᱟᱨ ᱟᱹᱰᱤ ᱫᱩᱠ ᱨᱮᱭᱟᱜ ᱥᱟᱞᱟᱜ ᱞᱟᱹᱞᱟᱹᱭ ᱦᱩᱭᱩᱜ ᱠᱟᱱᱟ ᱡᱮ ᱢᱮᱦᱮᱨᱢᱟ ᱛᱷᱟᱱᱟ ᱱᱚᱣᱟ ᱫᱚ ᱡᱷᱟᱲᱠᱷᱚᱸᱰ ᱟᱨ ᱵᱤᱦᱟᱨ ᱨᱮᱭᱟᱜ ᱵᱚᱰᱟᱨ ᱪᱷᱮᱛᱨᱚ ᱨᱮ ᱯᱟᱲᱟᱜ ᱠᱟᱱᱟ᱾ ᱟᱨ ᱱᱚᱰᱮᱱᱟᱜ ᱥᱟᱨᱟ ᱠᱟᱹᱢᱤ, ᱱᱚᱣᱟ ᱢᱮᱦᱮᱨᱢᱟ ᱛᱷᱟᱱᱟ ᱨᱮᱭᱟᱜ ᱥᱟᱨᱟ ᱠᱟᱹᱢᱤ ᱱᱚᱜᱼᱚ ᱱᱚᱣᱟ ᱵᱷᱚᱵᱚᱱ ᱨᱮᱜᱮ ᱦᱩᱭᱩᱜᱚᱜ ᱠᱟᱱᱟ᱾ ᱢᱮᱱᱠᱷᱟᱱ ᱛᱮᱦᱮᱧᱟᱜ ᱱᱚᱣᱟ ᱥᱛᱷᱤᱛᱤ ᱛᱟᱦᱮᱱ, ᱱᱚᱣᱟ ᱛᱷᱟᱱᱟ ᱯᱚᱨᱤᱥᱚᱨ ᱨᱮᱭᱟᱜ ᱱᱚᱝᱠᱟ ᱥᱛᱷᱤᱛᱤ ᱛᱟᱦᱮᱱ, ᱱᱚᱣᱟ ᱵᱤᱞᱠᱩᱞ ᱦᱤ ᱵᱟᱫᱛᱟᱨ ᱥᱛᱷᱤᱛᱤ ᱢᱮᱱᱟᱜ, ᱱᱚᱣᱟ ᱫᱚ ᱟᱹᱰᱤ ᱫᱩᱨᱵᱷᱟᱜᱽᱭᱚᱯᱩᱨᱱ ᱠᱟᱱᱟ᱾ ᱥᱟᱶ ᱥᱚᱸᱜᱮ ᱛᱮ ᱱᱚᱰᱮᱱ ᱠᱚ ᱱᱟᱦᱤ ᱱᱚᱣᱟ ᱢᱟᱢᱞᱟ ᱨᱮ ᱱᱟᱦᱤ ᱱᱚᱰᱮᱱ ᱠᱚ ᱡᱚᱱᱯᱨᱚᱛᱤᱱᱤᱫᱷᱤ ᱠᱚ ᱜᱟᱢᱵᱷᱤᱨ ᱠᱟᱱᱟ ᱟᱨ ᱱᱟᱦᱤ ᱱᱚᱰᱮᱱ ᱠᱚ ᱡᱮᱞᱟ ᱯᱨᱚᱥᱟᱥᱚᱱ ᱠᱚ ᱜᱟᱢᱵᱷᱤᱨ ᱠᱟᱱᱟ᱾ ᱢᱮᱱᱠᱷᱟᱱ ᱛᱮᱦᱮᱧᱟᱜ ᱥᱛᱷᱤᱛᱤ ᱱᱚᱣᱟ ᱧᱮᱞᱚᱜᱚᱜ ᱠᱟᱱᱟ, ᱛᱷᱟᱱᱟ ᱯᱚᱨᱤᱥᱚᱨ ᱨᱮᱭᱟᱜ ᱵᱤᱞᱠᱩᱞ ᱦᱤ ᱠᱷᱟᱨᱟᱯ ᱥᱛᱷᱤᱛᱤ ᱧᱮᱞᱚᱜ ᱠᱟᱱᱟ, ᱵᱤᱞᱠᱩᱞ ᱦᱤ ᱵᱟᱹᱲᱤᱡ ᱥᱛᱷᱤᱛᱤ ᱧᱮᱞᱚᱜ ᱠᱟᱱᱟ᱾ ᱦᱟᱞᱟᱝᱠᱤ ᱧᱮᱞᱚᱜ ᱠᱟᱱᱟ ᱱᱚᱛᱮ ᱠᱷᱚᱱ ᱫᱚ ᱯᱷᱤᱴᱯᱷᱟᱴ, ᱢᱮᱱᱠᱷᱟᱱ ᱟᱱᱫᱟᱨ ᱛᱮᱢ ᱪᱟᱞᱟᱜ ᱠᱷᱟᱡ, ᱟᱱᱫᱟᱨ ᱨᱮᱭᱟᱜ ᱡᱩᱫᱤ ᱫᱨᱤᱥᱥᱚᱢ ᱧᱮᱞ ᱠᱷᱟᱡ, ᱱᱚᱣᱟ ᱵᱮᱦᱟᱫ ᱦᱤ ᱵᱟᱹᱲᱤᱡ ᱥᱛᱷᱤᱛᱤ ᱨᱮᱠᱚ ᱛᱟᱦᱮᱱᱚᱜ ᱠᱟᱱᱟ᱾ ᱱᱚᱣᱟ ᱥᱚᱢᱵᱚᱱᱫᱷ ᱛᱮ ᱱᱚᱰᱮᱱ ᱠᱚ ᱯᱩᱞᱤᱥ ᱠᱚᱨᱢᱤ ᱪᱮᱫ ᱠᱚ ᱨᱚᱲ ᱠᱟᱫᱟ, ᱫᱮᱞᱟ ᱩᱱᱤᱭᱟᱜ ᱠᱟᱛᱷᱟ ᱵᱚᱱ ᱟᱸᱡᱚᱢ ᱞᱮᱜᱮ᱾ ऊपर भी चट्टान गिरता है क्या? तो चोट भी आती हो? छोटा छोटा छत से ना, छोट छोट। यहाँ के पुलिसकर्मी रह रहे हैं, कोई भाड़ा पर रह रहा है, तो कोई पंचायत भवन में रह रहा है, कोई इधर रह रहा है, कोई उधर रह रहा है। कब भवन कब गिर जाए, किसकी जान चला जाए, कहना मुश्किल। ᱟᱸᱡᱚᱢ ᱠᱮᱫᱟ ᱯᱮ, ᱱᱚᱰᱮᱱ ᱠᱚ ᱯᱩᱞᱤᱥ ᱠᱚᱨᱢᱤ ᱚᱠᱟ ᱠᱚ ᱢᱮᱱᱫᱟ, ᱚᱠᱟ ᱠᱚ ᱛᱟᱦᱮᱱᱚᱜ ᱠᱟᱱᱟ, ᱚᱠᱟ ᱰᱮᱨᱟ ᱠᱟᱱ ᱛᱟᱠᱚ, ᱚᱱᱟ ᱦᱚᱸ ᱵᱤᱞᱠᱩᱞ ᱦᱤ ᱡᱚᱨᱡᱚᱨ ᱥᱛᱷᱤᱛᱤ ᱨᱮ ᱢᱮᱱᱟᱜ ᱛᱟᱠᱚᱣᱟ᱾ ᱱᱩᱠᱩ ᱵᱟᱫᱛᱟᱨ ᱥᱛᱷᱤᱛᱤ ᱨᱮᱠᱚ ᱛᱟᱦᱮᱱᱚᱜ ᱠᱟᱱ ᱠᱟᱨᱚᱱ ᱛᱮ ᱱᱩᱠᱩ ᱵᱚᱛᱚᱨ ᱵᱚᱛᱚᱨ ᱛᱮ ᱰᱤᱭᱩᱴᱤ ᱢᱟ ᱦᱩᱭᱩᱜ ᱠᱟᱱ ᱛᱟᱠᱚ, ᱪᱮᱫᱟᱜ ᱮᱱᱛᱮ ᱥᱚᱨᱠᱟᱨᱤ ᱠᱟᱹᱢᱤ ᱠᱟᱱᱟ ᱠᱚ, ᱚᱱᱟ ᱤᱭᱟᱹᱛᱮ ᱠᱟᱹᱢᱤ ᱢᱟ ᱦᱩᱭᱩᱜ ᱠᱟᱱ ᱛᱟᱠᱚ ᱜᱮ, ᱢᱮᱱᱠᱷᱟᱱ ᱮᱱᱦᱚᱸ ᱡᱤᱣᱤ ᱨᱮ ᱵᱚᱛᱚᱨ ᱛᱟᱦᱮᱱ ᱠᱟᱱ ᱛᱟᱠᱚᱣᱟ ᱡᱮ ᱱᱚᱣᱟ ᱚᱠᱟ ᱦᱤᱞᱳᱜ ᱱᱚᱣᱟ ᱪᱷᱟᱛ ᱧᱩᱨᱦᱩᱜᱼᱟ, ᱚᱠᱟ ᱦᱤᱞᱳᱜ ᱟᱞᱮᱭᱟᱜ ᱵᱚᱦᱚᱜ ᱨᱮ ᱧᱩᱨᱦᱩᱜᱼᱟ, ᱱᱚᱣᱟ ᱟᱹᱰᱤ ᱪᱤᱱᱛᱟ ᱠᱚ ᱵᱩᱡᱷᱟᱹᱣ ᱮᱫᱟ᱾ ᱥᱟᱶ ᱥᱚᱸᱜᱮ ᱛᱮ ᱱᱚᱰᱮ ᱚᱠᱟ ᱫᱚ ᱜᱟᱢᱵᱷᱤᱨ ᱢᱟᱢᱞᱟ ᱠᱟᱱ ᱡᱚᱛᱚ ᱠᱷᱚᱡ ᱫᱚ ᱚᱱᱟ ᱫᱚ ᱫᱟᱜ ᱫᱤᱱ ᱠᱟᱱᱟ, ᱚᱠᱟ ᱫᱚ ᱦᱩᱲᱩ ᱨᱚᱦᱚᱭ ᱫᱤᱱ ᱠᱟᱱᱟ, ᱫᱟᱜ ᱫᱤᱱ ᱠᱟᱱᱟ, ᱚᱱᱟᱨᱮ ᱡᱟᱫᱟ ᱫᱚ ᱵᱚᱛᱚᱨ ᱠᱚ ᱵᱩᱡᱷᱟᱹᱣ ᱮᱫᱟ ᱱᱩᱠᱩ ᱫᱚ᱾ ᱪᱮᱫᱟᱜ ᱮᱱᱛᱮ ᱩᱱ ᱡᱚᱠᱷᱟᱡ ᱫᱚ ᱱᱚᱣᱟ ᱫᱟᱜ, ᱱᱚᱣᱟ ᱪᱷᱟᱛ ᱠᱷᱚᱡ ᱦᱚᱸ ᱫᱟᱜ ᱧᱩᱨᱦᱩᱜᱚᱜ ᱠᱟᱱᱟ, ᱚᱱᱟ ᱟᱹᱰᱤ ᱢᱟᱨᱟᱝ ᱠᱟᱛᱷᱟ ᱠᱟᱱᱟ᱾ ᱪᱚᱞᱤᱭᱮ, ᱟᱨᱦᱚᱸ ᱵᱟᱹᱠᱤ ᱠᱷᱚᱵᱚᱨ ᱞᱟᱹᱜᱤᱫ ᱤᱧ ᱥᱚᱸᱜᱮ ᱡᱚᱲᱟᱣ ᱛᱟᱦᱮᱱ ᱯᱮ ᱟᱨ ᱧᱮᱧᱮᱞ ᱞᱟᱹᱜᱤᱫ ᱛᱟᱦᱮᱱ ᱯᱮ ᱥᱟᱱᱛᱟᱞᱤ ᱠᱷᱚᱵᱚᱨ᱾ ᱦᱳᱲᱳ ᱤᱨᱚᱜ ᱠᱷᱚᱱ ᱨᱩᱣᱟᱹᱲ ᱚᱠᱛᱮ ᱦᱟᱹᱛᱤ ᱴᱷᱮᱱᱮ ᱠᱚᱞᱥᱟ ᱞᱮᱵᱮᱫ ᱜᱚᱡ ᱦᱚᱪᱚᱭᱮᱱᱟ ᱢᱤᱫ ᱟᱭᱳ ᱦᱚᱲ᱾ ᱚᱱᱟ ᱜᱷᱚᱴᱚᱱᱟ ᱫᱚ ᱦᱩᱭ ᱠᱟᱱᱟ ᱩᱲᱤᱥᱥᱟ ᱯᱚᱱᱚᱛ ᱢᱚᱭᱩᱨᱵᱷᱚᱸᱡᱽ ᱡᱮᱞᱟ ᱵᱮᱛᱱᱚᱴᱤ ᱵᱞᱚᱠ ᱨᱮᱭᱟᱜ ᱠᱷᱚᱲᱤᱠᱟ ᱦᱚᱨ ᱪᱮᱛᱟᱱ ᱨᱮ᱾ ᱥᱩᱢᱤᱛᱨᱟ ᱫᱮᱦᱩᱨᱤ ᱧᱩᱛᱩᱢᱟᱱ ᱩᱱᱤ ᱟᱭᱳ ᱦᱚᱲ ᱫᱚ ᱡᱩᱣᱟᱹᱲᱤ ᱵᱷᱟᱸᱜᱟ ᱟᱛᱳ ᱨᱮᱱ ᱠᱟᱱᱟᱭ᱾ ᱱᱤᱛ ᱦᱚᱸ ᱚᱱᱟ ᱮᱞᱟᱠᱟ ᱨᱮ 40 ᱜᱚᱴᱟᱝ ᱦᱟᱹᱛᱤ ᱢᱮᱱᱟᱜ ᱟᱠᱟᱫ ᱠᱚᱣᱟ᱾ ᱟᱞᱮᱨᱮᱱ ᱠᱷᱚᱵᱚᱨᱤᱭᱟᱹ ᱡᱚᱜᱚᱫᱤᱥ ᱢᱩᱨᱢᱩ ᱵᱟᱲᱟᱭ ᱦᱚᱪᱚ ᱟᱠᱟᱫ ᱞᱮᱭᱟᱭ, ᱥᱚᱨᱠᱟᱨ ᱯᱟᱦᱴᱟ ᱠᱷᱚᱱ 3,60,000 ᱴᱟᱠᱟ ᱠᱷᱚᱛᱤ ᱯᱩᱨᱚᱱ ᱠᱚ ᱮᱢᱚᱜᱼᱟ ᱢᱮᱱᱛᱮ ᱠᱚ ᱨᱮᱵᱮᱱ ᱟᱠᱟᱱᱟ᱾